ᱟᱹᱫᱤᱢ ᱟᱹᱫᱤᱵᱟᱹᱥᱤ ᱠᱚᱣᱟᱜ ᱠᱷᱚᱵᱚᱨ ᱠᱚ ᱫᱤᱱᱟᱹᱢ ᱦᱤᱞᱳᱜ ᱜᱮ ᱟᱹᱫᱤᱢ ᱱᱤᱭᱩᱡᱽ ᱯᱟᱦᱴᱟ ᱠᱷᱚᱱ ᱠᱷᱚᱵᱚᱨᱚᱜ ᱠᱟᱱᱟ᱾ ᱟᱭᱢᱟ ᱜᱟᱱ ᱱᱤᱭᱩᱡᱽ ᱠᱚ ᱟᱹᱫᱤᱢ ᱱᱤᱭᱩᱡᱽ ᱨᱮᱯᱮ ᱧᱮᱞ ᱥᱚᱫᱚᱨ ᱟᱠᱟᱫᱼᱟ᱾ ᱚᱱᱠᱟ ᱛᱚᱞᱟᱥ ᱛᱚᱞᱟᱥ ᱛᱮ ᱛᱮᱦᱮᱧ ᱮ ᱥᱮᱴᱮᱨ ᱟᱠᱟᱱᱟ ᱟᱨᱦᱚᱸ ᱚᱱᱠᱟᱜᱮ ᱢᱚᱦᱤᱲᱟ ᱵᱤᱠᱟᱥ ᱥᱤᱥᱩ ᱢᱚᱱᱛᱨᱤ ᱵᱟᱥᱚᱱᱛᱤ ᱦᱮᱢᱵᱨᱚᱢ ᱠᱚᱨᱚᱧᱡᱤᱭᱟ ᱱᱤᱨᱵᱟᱪᱚᱱ ᱢᱚᱱᱰᱚᱞᱤ ᱨᱮᱭᱟᱜ ᱢᱤᱫ ᱪᱤᱛᱟᱹᱨ ᱟᱨᱦᱚᱸ ᱛᱮᱦᱮᱧ ᱟᱹᱫᱤᱢ ᱱᱤᱭᱩᱡᱽ ᱠᱮᱢᱨᱟ ᱨᱮ ᱡᱷᱟᱞᱠᱟᱣ ᱨᱟᱠᱟᱵ ᱟᱠᱟᱱᱟ᱾ ᱳᱰᱤᱥᱟ ᱥᱚᱨᱠᱟᱨ ᱯᱟᱦᱴᱟ ᱠᱷᱚᱱ ᱨᱮᱸᱜᱮᱡ ᱚᱨᱮᱡ ᱦᱚᱲ ᱞᱟᱹᱜᱤᱫ ᱟᱭᱢᱟ ᱡᱳᱡᱚᱱᱟ ᱛᱟᱦᱮᱱ ᱛᱩᱞᱩᱡ ᱨᱮᱦᱚᱸ ᱯᱨᱚᱠᱩᱛ ᱦᱤᱛᱟᱫᱷᱤᱠᱟᱨᱤ ᱵᱟᱝᱢᱟ ᱯᱨᱚᱠᱩᱛ ᱨᱮ ᱡᱟᱦᱟᱸᱭ ᱠᱚ ᱨᱮᱸᱜᱮᱡ ᱚᱨᱮᱡᱼᱟ ᱩᱱᱠᱩ ᱴᱷᱮᱱ ᱫᱚ ᱵᱟᱝ ᱥᱮᱴᱮᱨᱚᱜ ᱠᱟᱱᱟ᱾ ᱚᱱᱠᱟᱱ ᱢᱤᱫ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱜ ᱞᱟᱵᱚᱱᱫᱮᱭᱯᱩᱨ ᱯᱚᱧᱪᱟᱭᱮᱛ ᱠᱩᱴᱩᱨᱤᱭᱟᱹ ᱦᱟᱴ ᱴᱚᱞᱟ ᱨᱮ᱾ ᱟᱨ ᱱᱚᱣᱟ ᱦᱟᱴ ᱴᱚᱞᱟ ᱨᱮᱜᱮ ᱡᱚᱜᱟ ᱢᱚᱦᱟᱠᱩᱲ ᱨᱤᱱᱤᱡ ᱦᱚᱲ ᱢᱮᱱᱟᱭᱟ, ᱟᱡ ᱨᱤᱱ ᱮᱨᱟ ᱩᱨᱩ ᱜᱤᱫᱽᱨᱟᱹ ᱯᱤᱫᱽᱨᱟᱹ ᱥᱟᱶᱛᱮ᱾ ᱛᱚᱵᱮ ᱟᱡᱟᱜ ᱦᱟᱞᱚᱛ ᱢᱮᱫ ᱛᱮ ᱵᱟᱝ ᱧᱮᱞ ᱞᱮᱠᱷᱟᱱ ᱵᱟᱝ ᱜᱟᱱᱚᱜᱼᱟ᱾ ᱚᱲᱟᱜ ᱫᱩᱣᱟᱹᱨ ᱠᱚ ᱨᱟᱹᱯᱩᱫ ᱪᱟᱵᱟ ᱟᱠᱟᱱᱟ, ᱡᱟᱦᱟᱸ ᱠᱷᱟᱹᱛᱤᱨ ᱛᱮ ᱨᱮᱸᱜᱮᱡ ᱚᱨᱮᱡ ᱦᱚᱲ ᱠᱟᱱ ᱠᱷᱟᱹᱛᱤᱨ ᱛᱮ ᱴᱟᱠᱟ ᱯᱩᱭᱥᱟᱹ ᱵᱟᱝ ᱮ ᱠᱩᱲᱟᱹᱜ ᱠᱟᱱᱛᱮ ᱚᱱᱟ ᱠᱷᱟᱹᱛᱤᱨ ᱚᱲᱟᱜ ᱦᱚᱸ ᱵᱟᱝ ᱮ ᱥᱟᱡᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱟᱨᱟ ᱥᱮᱫ ᱫᱚ ᱫᱟᱜ ᱡᱚᱨᱚᱜ ᱠᱟᱱᱟ ᱥᱟᱹᱲᱤᱢ ᱠᱷᱚᱱ, ᱵᱩᱥᱩᱵ ᱥᱟᱹᱲᱤᱢ ᱠᱷᱚᱱ, ᱟᱨ ᱛᱟᱨᱟ ᱥᱮᱫ ᱫᱚ ᱡᱩᱨᱤ ᱯᱟᱞᱚ ᱛᱮ ᱱᱟᱥᱮᱱᱟᱜ ᱮ ᱮᱥᱮᱫ ᱧᱚᱜ ᱟᱠᱟᱜᱼᱟ᱾ ᱠᱟᱸᱛ ᱞᱟᱸᱫᱩᱲ ᱠᱟᱛᱮᱫ ᱜᱩᱲᱫᱟᱹᱣ ᱜᱤᱰᱤ ᱟᱠᱟᱱᱟ, ᱱᱤᱛ ᱫᱷᱟᱹᱨᱤᱡ ᱵᱟᱝ ᱠᱟᱸᱛ ᱨᱩᱣᱟᱹᱲ ᱟᱠᱟᱫ, ᱚᱱᱟᱛᱮ ᱡᱩᱨᱤ ᱛᱮ ᱚᱱᱟ ᱦᱚᱸᱭ ᱮᱥᱮᱫ ᱟᱠᱟᱜᱼᱟ᱾ ᱟᱨ ᱢᱤᱫ ᱯᱟᱥᱴᱟ ᱫᱚ ᱚᱱᱠᱟ ᱜᱮ ᱯᱷᱟᱫᱟ ᱜᱮ ᱢᱮᱱᱟᱜᱼᱟ᱾ ᱟᱨ ᱱᱚᱣᱟ ᱤᱫᱤ ᱠᱟᱛᱮᱫ ᱟᱡ ᱥᱟᱞᱟᱜ ᱡᱮᱛᱮ ᱨᱚᱯᱚᱲ ᱮᱱᱟ, ᱩᱱᱤ ᱞᱟᱹᱭ ᱠᱮᱜᱼᱟᱭ ᱡᱮ ᱡᱚᱜᱟ ᱢᱚᱦᱟᱠᱩᱲᱮ ᱞᱟᱹᱭ ᱠᱮᱜᱼᱟ, ᱤᱧ ᱟᱭᱢᱟ ᱜᱟᱱ ᱫᱷᱟᱣ ᱯᱚᱧᱪᱟᱭᱮᱛ ᱛᱮ ᱥᱮᱱ ᱠᱟᱛᱮᱫ ᱥᱚᱨᱯᱚᱧᱪ ᱴᱷᱮᱱ ᱱᱚᱣᱟ ᱠᱚ ᱤᱫᱤ ᱠᱟᱛᱮ ᱤᱧ ᱨᱚᱯᱚᱲ ᱟᱠᱟᱱᱟ, ᱮᱱᱛᱮ ᱨᱮᱦᱚᱸ ᱱᱤᱛ ᱫᱷᱟᱹᱨᱤᱡ ᱛᱮ ᱥᱚᱨᱯᱚᱧᱪ ᱯᱟᱥᱴᱟ ᱠᱷᱚᱱ ᱪᱮᱫ ᱦᱚᱸ ᱠᱩᱨᱩᱢᱩᱴᱩ ᱵᱟᱝ ᱮ ᱞᱟᱲᱟᱣ ᱟᱠᱟᱫᱼᱟ᱾ ᱥᱚᱨᱯᱚᱧᱪ ᱠᱩᱞᱤ ᱛᱚᱞᱟᱥ ᱠᱟᱛᱮᱫ ᱵᱟᱲᱟᱭᱮᱱᱟ ᱡᱮ ᱱᱮᱥᱟᱜ SEC list ᱨᱮᱦᱚᱸ ᱱᱩᱭ ᱡᱚᱜᱟ ᱢᱚᱦᱟᱠᱩᱲᱟᱜ ᱧᱩᱛᱩᱢ ᱫᱚ ᱵᱟᱹᱱᱩᱜᱼᱟ᱾ ᱪᱚᱞᱚ ᱛᱚᱵᱮ ᱚᱱᱟ ᱴᱚᱴᱷᱟ ᱨᱤᱱ ᱥᱚᱨᱯᱚᱧᱪ ᱛᱤᱥ ᱱᱩᱭ ᱡᱚᱜᱟ ᱢᱚᱦᱟᱠᱩᱲ ᱚᱲᱟᱜ ᱮ ᱮᱢᱟᱭ ᱠᱟᱱᱟ, ᱪᱮ ᱠᱚᱨᱚᱧᱡᱤᱭᱟ ᱱᱤᱨᱵᱟᱪᱚᱱ ᱢᱚᱱᱰᱚᱞ ᱨᱤᱱᱤᱡ ᱢᱚᱱᱛᱨᱤ ᱱᱤᱛ ᱡᱟᱦᱟᱸᱭ ᱳᱰᱤᱥᱟ ᱥᱚᱨᱠᱟᱨ ᱨᱤᱱᱤᱡ ᱢᱮᱱᱟᱭᱟ ᱵᱟᱥᱚᱱᱛᱤ ᱦᱮᱢᱵᱨᱚᱢ, ᱱᱩᱭ ᱛᱤᱥ ᱟᱡᱟᱜ ᱮᱢᱟᱨᱡᱮᱱᱥᱤ ᱯᱷᱚᱱᱰ ᱠᱷᱚᱱ ᱮᱢ ᱠᱟᱛᱮᱫ ᱚᱲᱟᱜ ᱮ ᱵᱮᱱᱟᱣᱟᱭ ᱠᱟᱱᱟ, ᱚᱱᱟᱜᱮ ᱧᱮᱞ ᱨᱮᱭᱟᱜ ᱵᱟᱹᱠᱤ ᱛᱟᱦᱮᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱵᱚᱱ ᱧᱮᱞ ᱞᱮᱜᱮ᱾ ᱡᱚᱜᱟ ᱢᱚᱦᱟᱠᱩᱲ᱾ ᱟᱹᱛᱩ ᱫᱚ? ᱠᱚᱴᱨᱮ ᱴᱚᱥᱟᱭ᱾ ᱟᱪᱪᱷᱟ, ᱱᱚᱜᱼᱚᱭ ᱱᱚᱝᱠᱟᱱ ᱚᱲᱟᱜ ᱨᱮᱯᱮ ᱛᱟᱦᱮᱱ ᱠᱟᱱᱟ, ᱪᱮᱫ ᱪᱤᱠᱟᱹ ᱟᱠᱟᱱᱟ? ᱨᱮᱸᱜᱮᱡ ᱦᱚᱲ ᱫᱚ ᱪᱮᱫ ᱞᱮ ᱪᱤᱠᱟᱹᱭᱟ? ᱟᱫᱚ ᱥᱚᱨᱠᱟᱨ ᱚᱲᱟᱜ ᱵᱟᱭ ᱮᱢᱟ ᱞᱮ ᱠᱟᱱᱟ᱾ ᱥᱚᱨᱠᱟᱨ ᱵᱤᱱ ᱡᱚᱢᱟ ᱞᱮᱫ ᱛᱟᱦᱮᱸᱫ ᱪᱮ ᱯᱚᱧᱪᱟᱭᱮᱛ ᱨᱮᱵᱤᱱ ᱡᱚᱢᱟ ᱞᱮᱫᱼᱟ? ᱯᱚᱧᱪᱟᱭᱮᱛ ᱨᱮ ᱞᱤᱥᱴ ᱠᱚᱞᱤᱧ ᱮᱢ ᱞᱮᱫᱼᱟ, ᱵᱟᱭ ᱦᱮᱡ ᱞᱮᱱᱟ ᱟᱹᱞᱤᱧᱟᱜ ᱢᱟ᱾ ᱚ᱾ ᱛᱚ ᱥᱚᱨᱯᱚᱧᱪ ᱵᱟᱹᱵᱤᱱ ᱠᱩᱞᱤ ᱵᱩᱡᱷᱟᱹᱣ ᱞᱮᱫᱮᱭᱟ ᱪᱮᱫ ᱪᱤᱠᱟᱹ ᱟᱹᱞᱤᱧᱟᱜ ᱞᱤᱥᱴ? ᱥᱚᱨᱯᱚᱧᱪ ᱤᱧ ᱠᱩᱞᱤ ᱠᱮᱫᱮᱭᱟ, ᱩᱱᱤ ᱰᱚᱠᱩᱢᱮᱱᱴ ᱠᱚ ᱟᱹᱵᱤᱱ ᱨᱮᱰᱤ ᱠᱟᱜ ᱵᱤᱱ ᱦᱟᱸᱜ, ᱦᱤᱡᱩᱜᱼᱟ ᱱᱟᱦᱟᱜ᱾ ᱰᱚᱠᱩᱢᱮᱱᱴ ᱠᱚ ᱡᱚᱛᱚ ᱨᱮᱰᱤ ᱠᱟᱜ ᱵᱤᱱ, ᱦᱤᱡᱩᱜᱼᱟ ᱱᱟᱦᱟᱜ᱾ ᱟᱫᱚ ᱛᱤᱥ ᱵᱤᱱ ᱢᱮᱛᱟᱫᱮ ᱛᱟᱦᱮᱸᱫ? ᱢᱮᱛᱟᱫᱤᱧ ᱛᱟᱦᱮᱸᱫ, ᱦᱩᱭᱱᱟ ᱢᱟᱥᱮ ᱵᱷᱤᱛᱨᱤ ᱦᱩᱭᱩᱜ ᱠᱟᱱᱟ, ᱢᱮᱛᱟᱫᱤᱧ ᱛᱟᱦᱮᱸᱫ, ᱚᱱᱟ ᱠᱚᱫᱚ ᱨᱮᱰᱤ ᱠᱟᱜ ᱢᱮ ᱰᱚᱠᱩᱢᱮᱱᱴ ᱠᱚᱫᱚ ᱱᱟᱦᱟᱜ, ᱦᱤᱡᱩᱜᱼᱟ ᱱᱟᱦᱟᱜ ᱚᱲᱟᱜ᱾